ᱜᱟᱛᱮ ᱠᱚ ᱡᱚᱦᱟᱨ ᱜᱮ, ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱟᱫᱟ ᱱᱚᱣᱟ ᱟᱵᱚᱣᱟᱜ ᱮᱪ ᱮᱢ ᱥᱚᱨᱮᱱ ᱤᱭᱩᱴᱩᱵᱽ ᱪᱮᱱᱮᱞ ᱨᱮ᱾ ᱛᱚᱵᱮ ᱜᱟᱛᱮ ᱠᱚ, ᱛᱮᱦᱮᱧ ᱫᱚ ᱢᱤᱫᱴᱮᱡ ᱵᱷᱤᱰᱤᱭᱳ ᱨᱮᱱᱟᱜ ᱵᱤᱦᱟᱭᱤᱱᱰ ᱥᱤᱱ ᱟᱨ ᱮᱰᱤᱴ ᱥᱤᱱ ᱵᱚᱱ ᱧᱮᱞᱟ, ᱡᱟᱦᱟᱸ ᱫᱚ ᱮᱰᱤᱴ ᱠᱟᱛᱮ ᱪᱮᱫ ᱞᱮᱠᱟ ᱧᱮᱞᱚᱜ ᱠᱟᱱᱟ ᱟᱨ ᱱᱚᱣᱟ ᱥᱩᱴᱤᱝ ᱴᱟᱭᱤᱢ ᱥᱚᱢᱚᱭ ᱪᱮᱫ ᱞᱮᱠᱟ ᱧᱮᱞᱚᱜ ᱠᱟᱱᱟ, ᱚᱱᱟ ᱵᱚᱱ ᱠᱚᱢᱯᱮᱭᱟᱨᱟ᱾ ᱥᱮ ᱮᱰᱤᱴ ᱠᱟᱛᱮ ᱫᱚ ᱪᱮᱫ ᱠᱚ ᱮᱯᱷᱮᱠᱴ ᱠᱚ ᱞᱟᱜᱟᱜ ᱠᱟᱱᱟ, ᱥᱮ ᱵᱷᱚᱭᱮᱥ ᱨᱮᱦᱚᱸ ᱪᱮᱫ ᱞᱮᱠᱟ ᱟᱸᱡᱚᱢᱚᱜ ᱠᱟᱱᱟ, ᱚᱱᱟ ᱵᱚᱱ ᱠᱚᱢᱯᱮᱭᱟᱨᱟ᱾ ᱛᱚ ᱜᱟᱛᱮ ᱠᱚ, ᱚᱱᱟ ᱵᱚᱱ ᱧᱮᱞᱟ᱾ ᱟᱨ ᱱᱚᱣᱟ ᱵᱷᱤᱰᱤᱭᱳ ᱫᱚ ᱦᱩᱭᱩᱜ ᱠᱟᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱮ ᱰᱤᱭᱟᱨ ᱰᱟᱨᱞᱤᱝ, ᱡᱟᱦᱟᱸ ᱫᱚ ᱚᱱᱟ ᱨᱮᱱ ᱟᱨᱴᱤᱥᱴ ᱞᱮᱠᱟ ᱛᱮᱠᱤᱱ ᱠᱟᱹᱢᱤ ᱟᱠᱟᱫᱟ ᱯᱩᱱᱟᱹᱢ ᱥᱚᱨᱮᱱ ᱟᱨ ᱚᱱᱤᱞ ᱨᱚᱠ, ᱟᱨ ᱡᱟᱦᱟᱸᱭ ᱥᱮᱨᱮᱧ ᱠᱟᱜ ᱩᱱᱤ ᱫᱚ ᱦᱩᱭᱩᱜ ᱠᱟᱱ ᱛᱟᱵᱚᱱᱟ ᱟᱵᱚᱨᱮᱱ ᱨᱟᱡᱩ ᱥᱚᱨᱮᱱ ᱥᱮᱨᱮᱧ ᱠᱟᱫᱟ᱾ ᱟᱨ ᱱᱚᱣᱟ ᱵᱷᱤᱰᱤᱭᱳ ᱫᱚ ᱦᱟᱸᱜ ᱢᱮᱱᱟᱜ ᱠᱟᱫᱟ ᱚᱡᱤᱛ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ, ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱵᱷᱤᱰᱤᱭᱳ ᱵᱚᱱ ᱧᱮᱞ ᱠᱟᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱜᱟᱱᱟᱹᱧ ᱠᱚᱭᱚᱜ ᱟᱢᱟ ᱜᱟᱛᱮ ᱥᱤᱞᱯᱤᱧ ᱫᱟᱱᱟᱝ ᱠᱷᱚᱱ, ᱫᱟᱞᱟ ᱧᱤᱨ ᱦᱤᱡᱩᱜ ᱢᱮ ᱜᱟᱛᱮ ᱪᱷᱟᱯᱚᱞ ᱪᱷᱟᱯᱚᱞ ᱛᱮ᱾ ᱤᱧ ᱛᱟᱺᱜᱤ ᱟᱠᱟᱱ ᱢᱮ ᱟᱢ ᱧᱟᱯᱟᱢ ᱴᱷᱟᱹᱭ ᱨᱮ᱾ ᱥᱤᱧ ᱥᱟᱹᱴᱩᱵ ᱜᱤᱛᱤᱡ ᱫᱩᱲᱩᱵ ᱫᱩᱞᱟᱹᱲ ᱟᱢᱟᱜ ᱫᱤᱥᱟᱹ ᱦᱤᱡᱩᱜ᱾ ᱥᱤᱧ ᱥᱟᱹᱴᱩᱵ ᱜᱤᱛᱤᱡ ᱫᱩᱲᱩᱵ ᱫᱩᱞᱟᱹᱲ ᱟᱢᱟᱜ ᱫᱤᱥᱟᱹ ᱦᱤᱡᱩᱜ᱾ ᱟᱢᱟᱜ ᱫᱩᱞᱟᱹᱲ ᱩᱭᱦᱟᱹᱨ ᱛᱮ, ᱟᱢᱟᱜ ᱫᱩᱞᱟᱹᱲ ᱩᱭᱦᱟᱹᱨ᱾ Hey dear darling, where are you, ᱡᱟᱱᱮ ᱢᱟᱱ? Hey dear darling, where are you, ᱡᱟᱱᱮ ᱢᱟᱱ? ᱟᱢᱟᱜ ᱫᱩᱞᱟᱹᱲ, ᱟᱢᱟᱜ ᱫᱤᱥᱟᱹ ᱦᱤᱡᱩᱜ᱾ ᱥᱤᱧ ᱥᱟᱹᱴᱩᱵ ᱜᱤᱛᱤᱡ ᱫᱩᱲᱩᱵ ᱫᱩᱞᱟᱹᱲ ᱟᱢᱟᱜ ᱫᱤᱥᱟᱹ ᱦᱤᱡᱩᱜ᱾ ᱥᱤᱧ ᱥᱟᱹᱴᱩᱵ ᱜᱤᱛᱤᱡ ᱫᱩᱲᱩᱵ ᱫᱩᱞᱟᱹᱲ ᱟᱢᱟᱜ ᱫᱤᱥᱟᱹ ᱦᱤᱡᱩᱜ᱾ ᱚᱦᱟ ᱳᱦᱟᱭ ᱚᱠᱟᱭᱮᱱᱟᱢ ᱡᱟᱱᱩ, ᱚᱠᱟᱨᱮ ᱢᱮᱱᱟᱢ? ᱳᱦᱟᱭ ᱚᱠᱟᱭᱮᱱᱟᱢ ᱡᱟᱱᱩ, ᱚᱠᱟᱨᱮ ᱢᱮᱱᱟᱢ? उसके तरफ देखो पूनम। ठीक, चलते बनो, फोटो। ᱫᱩᱞᱟᱹᱲ ᱩᱭᱦᱟᱹᱨ ᱛᱮᱧ ᱯᱟᱜᱽᱞᱟ ᱪᱟᱵᱟᱭᱮᱱ, ᱟᱢᱟᱜ ᱫᱩᱞᱟᱹᱲ ᱩᱭᱦᱟᱹᱨ ᱛᱮᱧ ᱯᱟᱜᱽᱞᱟ ᱪᱟᱵᱟᱭᱮᱱ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱ, ᱛᱚᱵᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱪᱮᱱᱮᱞ ᱨᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱟᱯᱮ ᱨᱮᱱ ᱜᱟᱛᱮ ᱴᱷᱮᱱ ᱥᱮᱭᱟᱨ ᱛᱟᱵᱚᱱ ᱯᱮ ᱟᱨ ᱡᱟᱦᱟᱱᱟᱜ ᱠᱩᱞᱤ ᱡᱚᱝ ᱠᱟᱛᱷᱟ ᱢᱮᱱᱟᱜ ᱠᱟᱜ ᱠᱷᱟᱡ ᱠᱚᱢᱮᱱᱴ ᱨᱮ ᱞᱟᱹᱭ ᱛᱟᱵᱚᱱ ᱯᱮ᱾